ᱯᱷᱮᱨᱤ ᱜᱷᱟᱴ ᱞᱮ ᱥᱮᱴᱮᱨ ᱮᱱᱟ᱾ ᱱᱚᱰᱮ ᱢᱤᱫᱴᱟᱝ ᱧᱮᱞ ᱨᱮᱱᱟᱜ ᱢᱤᱫᱴᱟᱝ ᱫᱟᱨᱩᱱ ᱡᱤᱱᱤᱥ ᱦᱩᱭᱩᱜ ᱠᱟᱱᱟ, ᱢᱤᱫ ᱥᱮᱫ ᱫᱚ ᱡᱚᱞᱚᱝ ᱜᱮᱭᱟ ᱟᱨ ᱢᱤᱫ ᱫᱚ ᱵᱷᱟᱜᱤᱨᱚᱛᱷᱤ᱾ ᱢᱟᱭᱟᱯᱩᱨ ᱜᱷᱟᱴ ᱨᱩᱣᱟᱹᱲ ᱦᱩᱭᱩᱜ ᱠᱟᱱᱟ᱾ ᱜᱷᱟᱴ ᱴᱳᱴᱳ ᱛᱮ 1.5 ᱠᱤᱞᱳᱢᱤᱴᱟᱨ, ᱢᱚᱴᱟᱢᱩᱴᱤ 20 ᱴᱟᱠᱟ ᱠᱟᱛᱮ ᱦᱟᱛᱟᱣ ᱜᱮᱭᱟ᱾ ᱡᱮᱢᱚᱱ ᱦᱮᱡ ᱞᱮᱱᱟᱞᱮ, ᱚᱱᱠᱟ ᱠᱟᱛᱮ ᱜᱮ ᱨᱩᱣᱟᱹᱲ ᱦᱩᱭᱩᱜᱼᱟ᱾ ᱵᱟᱝ ᱵᱩᱡᱷᱟᱹᱜ ᱠᱟᱱᱟ ᱩᱞᱴᱟᱹ ᱥᱮᱫ ᱫᱚ᱾ ᱱᱚᱵᱚᱫᱤᱯ ᱞᱚᱧᱪ ᱜᱷᱟᱴ, ᱯᱷᱮᱨᱤ ᱜᱷᱟᱴ᱾ লঞ্চ পরিষেবা চালু আছে। লঞ্চের ভাড়া জনপ্রতি 10 টাকা। মনে রাখবেন, টিকিট মূল্য ᱮ ᱠᱚᱲᱟ, ᱱᱚᱛᱮ ᱠᱚᱭᱚᱜ ᱢᱮᱥᱮ᱾ 10 টাকা। মনে রাখবেন, টিকিট মূল্য ᱵᱩᱣᱟ᱾ 10 টাকা। ᱦᱚᱨᱮ ᱠᱨᱤᱥᱱᱚ᱾ ᱵᱚᱞᱮ, ᱳᱭ᱾ ᱦᱚᱨᱮ ᱠᱨᱤᱥᱱᱚ᱾ ᱳᱭ᱾ ᱵᱚᱞ, ᱦᱚᱨᱮ ᱠᱨᱤᱥᱱᱚ ᱵᱚᱞ᱾ ᱦᱚᱨᱮ ᱠᱨᱤᱥᱱᱚ᱾ ঠিক করেছে। ভাইকে ঠিক করেছে। বল, হরে কৃষ্ণ বল। কাজেই প্রত্যেকে পার হবে। মূল্য জনপ্রতি 10 টাকা। ᱵᱩᱣᱟ᱾ ᱥᱤᱵᱤᱞ, ᱟᱹᱰᱤ ᱥᱤᱵᱤᱞ᱾ ᱯᱷᱮᱨᱤ ᱜᱷᱟᱴ ᱞᱮ ᱥᱮᱴᱮᱨ ᱮᱱᱟ᱾ ᱱᱚᱰᱮ ᱢᱤᱫᱴᱟᱝ ᱧᱮᱞ ᱨᱮᱱᱟᱜ ᱢᱤᱫᱴᱟᱝ ᱫᱟᱨᱩᱱ ᱡᱤᱱᱤᱥ ᱦᱩᱭᱩᱜ ᱠᱟᱱᱟ, ᱢᱤᱫ ᱥᱮᱫ ᱫᱚ ᱡᱚᱞᱚᱝ ᱜᱮᱭᱟ ᱟᱨ ᱢᱤᱫ ᱫᱚ ᱵᱷᱟᱜᱤᱨᱚᱛᱷᱤ ᱢᱤᱞᱟᱹᱜ ᱠᱟᱱᱟ᱾ ᱢᱤᱫ ᱫᱷᱟᱨᱮ ᱫᱚ ᱦᱮᱸᱫᱮ ᱫᱟᱜ ᱟᱨ ᱢᱤᱫ ᱫᱷᱟᱨᱮ ᱫᱚ ᱯᱩᱸᱰ ᱫᱟᱜ᱾ ᱦᱮᱸᱫᱮ ᱫᱚ ᱵᱟᱝ, ᱥᱟᱯᱷᱟ, ᱮᱠᱫᱚᱢ ᱥᱟᱯᱷᱟ ᱦᱮᱸᱫᱮ᱾ ᱟᱨ ᱢᱤᱫ ᱫᱷᱟᱨᱮ ᱫᱚ ᱥᱟᱯᱷᱟ ᱫᱟᱜ᱾ ᱦᱮᱸ᱾ ᱟᱨ ᱢᱤᱫ ᱫᱷᱟᱨᱮ ᱫᱚ ᱡᱚᱸᱫᱽᱨᱟ ᱫᱟᱜ᱾ ᱜᱷᱚᱞᱟ ᱫᱟᱜ, ᱜᱷᱚᱞᱟ ᱜᱮᱭᱟ, ᱵᱟᱹᱞᱤ ᱜᱷᱚᱞᱟ ᱫᱟᱜ, ᱜᱷᱚᱞᱟ ᱫᱟᱜ᱾ ᱵᱚᱸᱜᱟ ᱫᱟᱜ ᱦᱩᱭᱩᱜ ᱜᱮᱭᱟ ᱚᱱᱠᱟ᱾ ᱠᱟᱞᱚ ᱠᱟᱞᱚ ᱜᱮᱭᱟ ᱠᱟᱹᱡ ᱛᱟᱞᱟᱝ᱾ ᱚᱱᱟᱜᱮ ᱢᱤᱫᱴᱟᱝ ᱫᱟᱨᱩᱱ ᱧᱮᱞ ᱨᱮᱱᱟᱜ ᱡᱟᱭᱜᱟ᱾ ᱦᱳᱭ, ᱦᱳᱭ᱾ ᱟᱨ ᱢᱤᱫ ᱥᱟᱝ ᱛᱮᱜᱮ ᱢᱮᱱᱟᱜᱼᱟ, ᱠᱤᱱᱛᱩ ᱵᱟᱝ ᱢᱮᱥᱟ ᱟᱠᱟᱱᱟ᱾ ᱦᱳᱭ᱾ ᱟᱹᱰᱤ ᱫᱟᱨᱩᱱ ᱢᱤᱫᱴᱟᱝ ᱡᱤᱱᱤᱥ᱾ ᱧᱮᱞᱛᱮ ᱟᱹᱰᱤ ᱟᱹᱣᱨᱤ ᱦᱤᱡᱩᱜᱼᱟ ᱞᱚᱧᱪ, ᱞᱚᱧᱪ ᱢᱤᱫᱴᱟᱝ ᱫᱚᱠᱚ ᱟᱲᱟᱜ ᱦᱮᱡ ᱮᱱᱟ, ᱦᱮᱡ ᱮᱱᱟ᱾ ᱵᱟᱵᱟ ᱛᱟᱠᱚ ᱫᱚ ᱪᱟᱞᱟᱜ᱾ ᱛᱚ, ᱱᱤᱛᱚᱜ ᱦᱮᱡ ᱮᱱᱟ, ᱱᱤᱛᱚᱜ ᱫᱮᱡᱚᱜ ᱞᱟᱹᱜᱤᱫ ᱟᱞᱮ᱾ ᱢᱟ ᱮᱱᱠᱷᱟᱱ ᱱᱚᱝᱠᱟ ᱜᱮ ᱵᱞᱚᱜ ᱧᱮᱞ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱦᱳᱭ᱾ ᱱᱮᱠᱥᱴ ᱵᱞᱚᱜ ᱨᱮ ᱟᱨᱚ ᱧᱟᱯᱟᱢ ᱦᱩᱭᱩᱜ ᱠᱟᱱᱟ᱾ ᱦᱳᱭ᱾ ᱡᱤᱱᱤᱥ ᱵᱟᱲᱟᱭ ᱨᱮᱱᱟᱜ, ᱞᱚᱧᱪ ᱫᱚ 7ᱴᱟ ᱨᱮᱜᱮ ᱢᱩᱪᱟᱹᱫᱚᱜᱼᱟ, 7ᱴᱟ ᱯᱚᱨᱮ ᱫᱚ ᱵᱟᱝ ᱪᱟᱞᱟᱜᱼᱟ᱾ ᱟᱨ 7ᱴᱟ ᱯᱚᱨᱮ ᱡᱩᱫᱤᱢ ᱪᱟᱞᱟᱜ ᱞᱟᱹᱜᱤᱫ, ᱛᱟᱦᱚᱞᱮ ᱱᱟᱹᱣᱠᱟᱹ ᱛᱮ ᱪᱟᱞᱟᱜ ᱦᱩᱭᱩᱜ ᱛᱟᱢᱟ᱾ ᱨᱮᱭᱟᱲᱟ? ᱱᱚᱛᱮ ᱜᱮ ᱪᱟᱞᱟᱜ ᱥᱟᱱᱟᱢ᱾ ᱵᱟᱝ, ᱚᱸᱰᱮ ᱫᱚ ᱟᱞᱚᱢ ᱫᱮᱡᱚᱜᱼᱟ, ᱴᱟᱭᱴᱟᱱᱤᱠ᱾ ᱚᱱᱟ ᱫᱷᱟᱨᱮ ᱨᱮ ᱛᱤᱸᱜᱩᱱ ᱢᱮ, ᱚᱸᱰᱮ ᱟᱹᱰᱤᱴᱟ ᱧᱮᱞ ᱧᱟᱢ᱾ ᱱᱚᱜᱼᱚᱭ ᱛᱚ ᱞᱚᱧᱪ ᱨᱮ ᱫᱮᱡ ᱦᱩᱭᱱᱟ᱾ ᱟᱫᱚ ᱱᱤᱛᱚᱜ ᱫᱚ ᱱᱚᱵᱚᱫᱤᱯ ᱥᱴᱮᱥᱚᱱ ᱪᱟᱞᱟᱣ ᱦᱩᱭᱩᱜᱼᱟ ᱱᱚᱣᱟ ᱞᱚᱧᱪ ᱛᱮ᱾ ᱪᱚᱞᱚ᱾ ᱚᱱᱟ ᱠᱚᱫᱚ ᱪᱮᱫ ᱯᱷᱳᱱ ᱨᱮᱜᱮ ᱛᱚᱠᱚ ᱦᱟᱛᱟᱣ ᱟᱠᱟᱫᱟ? ᱱᱚᱜᱼᱚᱭ ᱱᱤᱛᱚᱜ ᱦᱟᱱᱟ ᱫᱷᱟᱨᱮ ᱫᱚ ᱞᱚᱧᱪ ᱢᱤᱫᱴᱟᱝ, ᱦᱟᱱᱟ ᱫᱷᱟᱨᱮ ᱦᱚᱸ ᱞᱚᱧᱪ ᱠᱟᱴ ᱠᱟᱱᱟ᱾ ᱦᱮᱸ, ᱛᱟᱦᱞᱮ ᱦᱟᱱᱟ ᱫᱷᱟᱨᱮ ᱛᱮ ᱵᱟᱵᱚᱱ ᱫᱮᱡ ᱞᱮᱱ ᱫᱚ? ᱦᱟᱱᱮ ᱦᱟᱸᱰᱮ ᱠᱷᱚᱱ ᱦᱤᱡᱩᱜᱼᱟ᱾ ᱚᱠᱟᱨᱮ? ᱚᱱᱮ ᱵᱟᱹᱛᱤ ᱯᱩᱸᱰ ᱜᱮ ᱡᱩᱞ ᱟᱠᱟᱱ? ᱚᱱᱟ ᱫᱚ ᱚᱱᱟ ᱫᱷᱟᱨᱮ ᱜᱮ ᱯᱟᱲᱟᱜ ᱠᱟᱱᱟ᱾ ᱦᱟᱱᱮ ᱱᱚᱣᱟ ᱫᱷᱟᱨᱮ ᱜᱮ ᱛᱚ ᱢᱮᱱᱟᱜᱼᱟ᱾ ᱦᱟᱱᱮ ᱦᱟᱸᱰᱮ ᱪᱟᱞᱟᱜᱼᱟ, ᱦᱟᱱᱮ ᱞᱮᱸᱜᱟ ᱛᱤ ᱫᱷᱟᱨᱮ᱾ ᱥᱟᱥᱟᱝ ᱵᱟᱹᱛᱤ ᱡᱩᱞ ᱟᱠᱟᱱ? ᱦᱳᱭ᱾ ᱟᱨᱟᱜ ᱟᱨᱟᱜ ᱫᱤᱯᱤᱠ ᱫᱤᱯᱤᱠᱚᱜ ᱠᱟᱱᱟ ᱟᱨ᱾ ᱵᱟᱹᱧ ᱧᱮᱞ ᱧᱟᱢ ᱠᱮᱫᱟ᱾ ᱱᱚᱜᱼᱚᱭ ᱱᱤᱛᱚᱜ ᱟᱲᱟᱜ ᱠᱮᱜᱼᱟᱭ᱾ ᱫᱚᱢᱮ ᱦᱚᱭ ᱟᱭ᱾ ᱦᱟᱱᱛᱮ ᱫᱚ ᱟᱞᱚᱢ ᱤᱫᱤᱭᱟ᱾ ᱟᱫᱚᱞᱮ ᱦᱮᱡ ᱮᱱᱟ, ᱟᱫᱚᱞᱮ ᱟᱬᱜᱚᱱ ᱠᱟᱱᱟ ᱱᱤᱛᱚᱜ ᱫᱚ᱾ ᱟᱫᱚ ᱴᱨᱮᱱ ᱞᱮ ᱥᱟᱵᱟ᱾ ᱪᱚ᱾ ᱦᱟᱱᱟ ᱫᱷᱟᱨᱮ ᱨᱮᱱᱟᱜ ᱢᱤᱫᱴᱟᱝ ᱢᱮᱱᱟᱜᱼᱟ, ᱚᱱᱟ ᱫᱚ ᱱᱟᱹᱣᱠᱟᱹ ᱛᱮᱠᱚ ᱟᱬᱜᱚᱱ ᱠᱟᱱᱟ, ᱵᱟᱝ? ᱟᱨ ᱱᱚᱣᱟᱴᱟᱜ ᱫᱚ ᱞᱚᱧᱪ᱾ ᱩᱰᱩᱠ ᱮᱱᱟᱞᱮ, ᱯᱷᱮᱨᱤᱜᱷᱟᱴ ᱠᱷᱚᱱᱟᱜ ᱞᱮ ᱟᱬᱜᱚᱭᱮᱱᱟ᱾ ᱟᱫᱚ ᱴᱳᱴᱳ ᱥᱟᱵ ᱠᱟᱛᱮ ᱨᱮᱞ ᱥᱴᱮᱥᱚᱱ ᱪᱟᱞᱟᱜ ᱦᱩᱭᱩᱜᱼᱟ᱾ ᱱᱚᱵᱚᱫᱤᱯ ᱥᱴᱮᱥᱚᱱ ᱨᱮ ᱱᱚᱜᱼᱚᱭ ᱥᱮᱴᱮᱨ ᱮᱱᱟᱞᱮ ᱚᱴᱳ ᱛᱮ ᱡᱚᱛᱚ ᱦᱚᱲ᱾ ᱟᱥᱛᱮ, ᱟᱥᱛᱮ, ᱟᱥᱛᱮ᱾ ᱫᱷᱟᱣ᱾ ᱪᱟᱯᱟ ᱱᱟᱢᱤ᱾